ᱜᱟᱛᱮ ᱠᱚ, ᱛᱮᱦᱮᱧ ᱦᱩᱭᱩᱜ ᱠᱟᱱᱟ 2025 ᱥᱟᱞ ᱨᱮᱱᱟᱜ ᱯᱟᱦᱟᱲᱯᱩᱨ ᱯᱟᱛᱟ᱾ ᱟᱨ ᱱᱚᱜᱼᱚᱭ ᱱᱚᱝᱠᱟ ᱱᱚᱣᱟ ᱫᱚ ᱢᱩᱪᱟᱹᱫ ᱚᱠᱛᱚ, ᱮᱠᱵᱟᱨᱮ ᱥᱟᱱᱟᱢ ᱠᱚᱠᱚ ᱚᱲᱟᱜ ᱠᱚ ᱪᱟᱞᱟᱣ ᱪᱟᱵᱟᱜ ᱠᱟᱱᱟ, ᱟᱞᱮ ᱦᱚᱸᱞᱮ ᱪᱟᱞᱟᱜᱼᱟ, ᱦᱮᱸ ᱥᱮ᱾ ᱟᱨ ᱱᱚᱜᱼᱚᱭ ᱟᱞᱮ ᱱᱚᱛᱮ ᱯᱩᱛᱷᱤ ᱫᱚᱠᱟᱱ ᱥᱩᱨ ᱨᱮ ᱢᱮᱱᱟᱜ ᱞᱮᱭᱟ ᱟᱞᱮ ᱫᱚ᱾ ᱯᱩᱱᱟᱜ ᱴᱷᱟᱶ ᱡᱟᱦᱟᱸᱭ ᱫᱚᱞᱮ ᱦᱟᱢᱮᱴ ᱠᱟᱫᱟ, ᱩᱱᱤ ᱫᱚ ᱦᱩᱭᱩᱜ ᱠᱟᱱᱟ ᱵᱟᱲᱮ ᱠᱚᱪᱟ ᱮᱸᱜᱮᱞ ᱵᱟᱦᱟ ᱢᱟᱹᱡᱷᱤ ᱨᱩᱥᱤᱠᱟ ᱢᱚᱦᱚᱞ᱾ ᱟᱨ ᱩᱱᱠᱩ ᱯᱟᱛᱟ ᱮᱱᱮᱡ ᱠᱚᱯᱮ ᱧᱮᱞᱮᱫ ᱠᱚᱣᱟ, ᱚᱱᱟ ᱜᱟᱹᱲᱤ ᱨᱮ ᱪᱟᱞᱟᱜ ᱠᱟᱱᱟ ᱠᱚ, ᱜᱟᱹᱲᱤ ᱨᱮ ᱞᱳᱰ ᱠᱟᱛᱮ᱾ ᱪᱚᱞᱚ ᱟᱫᱚ ᱟᱥᱛᱮ ᱟᱥᱛᱮ ᱟᱵᱚ ᱵᱚᱱ ᱛᱟᱲᱟᱢ ᱞᱟᱹᱜᱤᱫ ᱚᱱᱛᱮ᱾ ᱜᱷᱩᱨᱮ ᱜᱷᱩᱨᱮ ᱠᱟᱛᱮ ᱵᱚᱱ ᱛᱟᱲᱟᱢᱟ᱾ ᱟᱨ ᱥᱤᱨᱯᱟᱹ ᱪᱟᱞᱟᱭ ᱠᱟᱱᱟ ᱢᱟᱱᱚᱛᱟᱱ ᱥᱤᱛᱟᱨᱟᱢ ᱦᱮᱢᱵᱨᱚᱢ ᱵᱟᱸᱠᱩᱲᱟ᱾ ᱟᱨ ᱱᱚᱜᱼᱚᱭ ᱞᱮ ᱛᱟᱲᱟᱢ ᱠᱟᱫ᱾ ᱱᱤᱛᱚᱜ ᱫᱚ ᱛᱮᱥᱟᱨ ᱴᱷᱟᱶ ᱠᱚ ᱦᱟᱢᱮᱴ ᱟᱠᱟᱫ ᱱᱚᱛᱮ ᱢᱟᱱᱚᱛᱟᱱ ᱥᱩᱛᱨᱮᱛ ᱜᱚᱢᱠᱮ ᱥᱮ ᱫᱚᱞ ᱢᱮᱱᱮᱡᱟᱨ ᱯᱚᱱᱰᱤᱛ ᱨᱚᱜᱷᱩᱱᱟᱛᱷ ᱢᱩᱨᱢᱩ ᱠᱷᱮᱞᱳᱰᱤᱭᱟᱹ ᱥᱮᱱᱴᱟᱨ ᱠᱟᱭᱜᱚᱲᱟ ᱵᱟᱱᱫᱷᱣᱟᱱ ᱯᱩᱨᱩᱞᱤᱭᱟᱹ᱾ ᱫᱚᱞ ᱢᱮᱱᱮᱡᱟᱨ ᱥᱮ ᱥᱩᱛᱨᱮᱛ ᱜᱚᱢᱠᱮ ᱱᱚᱰᱮ ᱦᱤᱡᱩᱜ ᱤᱧ ᱟᱵᱮᱱ ᱠᱟᱱᱟ᱾ ᱱᱚᱜᱼᱚᱭ ᱮᱠᱫᱚᱢ ᱪᱟᱵᱟ ᱢᱩᱪᱟᱹᱫ ᱨᱮ, ᱮᱠᱵᱟᱨᱮ ᱟᱞᱮ ᱦᱚᱸ ᱢᱩᱪᱟᱹᱫ ᱢᱩᱪᱟᱹᱫ ᱩᱛᱟᱹᱨ ᱛᱟᱲᱟᱢ ᱠᱟᱫᱟᱞᱮ ᱡᱷᱚᱛᱚ ᱜᱮ, ᱟᱞᱮ ᱜᱮ᱾ ᱟᱯᱮ ᱠᱟᱹᱣᱰᱤ ᱫᱚ ᱚᱵᱚᱥᱥᱳᱭ ᱯᱮ ᱞᱮᱠᱷᱟᱭ ᱛᱟᱵᱚᱱᱟ, ᱵᱷᱩᱞ ᱵᱷᱟᱱᱴᱤ ᱛᱟᱦᱮᱸ ᱫᱟᱲᱮᱭᱟᱜᱼᱟ᱾ ᱫᱚᱠᱟᱱᱤ ᱠᱚ, ᱦᱮᱸ, ᱫᱚᱠᱟᱱᱤ ᱠᱚ ᱤᱭᱟᱹ ᱠᱚ ᱜᱩᱴᱭᱟᱹᱣ ᱫᱟ, ᱵᱮᱜᱽ ᱨᱮ ᱠᱷᱟᱹᱲ ᱫᱟᱭ᱾ ᱟᱨ ᱱᱚᱛᱮ ᱡᱚᱢᱟᱜ ᱠᱚ, ᱠᱷᱮᱞᱱᱟ ᱠᱚᱦᱚᱸ ᱟᱹᱰᱤ ᱩᱛᱟᱹᱨ ᱜᱮ ᱟᱹᱠᱷᱨᱤᱧ ᱠᱟᱱ ᱛᱟᱠᱚᱣᱟ, ᱪᱟᱵᱟᱜ ᱠᱟᱱ ᱛᱟᱠᱚᱣᱟ᱾ ᱟᱨ ᱱᱚᱜᱼᱚᱭ ᱱᱩᱠᱤᱱ ᱦᱚᱸᱠᱤᱱ ᱵᱟᱜᱟᱣ ᱥᱟᱹᱛ ᱜᱚᱫ ᱟᱠᱟᱫᱟ᱾ ᱟᱨ ᱱᱚᱛᱮ ᱯᱮᱲᱟ ᱠᱚ ᱫᱚᱢᱮ ᱠᱚ ᱧᱟᱢᱚᱜ ᱠᱟᱱᱟ᱾ ᱱᱚᱜᱼᱚᱭ ᱥᱮᱴᱮᱨ ᱦᱩᱭ ᱠᱟᱱᱟ᱾ ᱴᱷᱤᱠ ᱜᱮᱭᱟ᱾ ᱟᱨ ᱱᱚᱜᱼᱚᱭ ᱯᱟᱛᱟ ᱫᱚ ᱪᱟᱵᱟᱭᱮᱱᱟ, ᱟᱞᱮ ᱦᱚᱸ ᱚᱱᱟ ᱯᱷᱩᱪᱠᱟᱹ ᱫᱚᱠᱟᱱ ᱦᱚᱸ ᱯᱷᱟᱸᱠᱟ ᱜᱮᱭᱟ ᱱᱤᱛᱚᱜ ᱫᱚ᱾ ᱱᱚᱰᱮ ᱯᱨᱚᱥᱟᱥᱚᱱ ᱨᱮᱱ ᱦᱚᱲ ᱠᱚ ᱢᱮᱱᱟᱜ ᱠᱚᱣᱟ ᱱᱚᱣᱟ ᱫᱷᱟᱨᱮ, ᱱᱚᱛᱮ, ᱟᱨ ᱱᱚᱛᱮ ᱟᱞᱮ᱾ ᱟᱨ ᱱᱚᱝᱠᱟ ᱛᱮᱫᱚ ᱵᱟᱦᱨᱮ ᱪᱟᱞᱟᱜ ᱨᱟᱥᱛᱟ, ᱱᱚᱛᱮ ᱵᱟᱦᱨᱮ ᱠᱚ ᱪᱟᱞᱟᱜ ᱠᱟᱱᱟ, ᱱᱚᱛᱮ ᱡᱷᱚᱛᱚ᱾ ᱟᱨ ᱦᱳᱭ, ᱱᱚᱣᱟ ᱯᱟᱛᱟ ᱮᱱᱮᱡ ᱜᱟᱹᱰᱤ ᱠᱚᱦᱚᱸ ᱚᱲᱟᱜ ᱠᱚ ᱥᱚᱡᱷᱮ ᱠᱟᱜᱼᱟ᱾ ᱱᱩᱠᱩ ᱫᱚ ᱞᱟᱜᱽᱨᱩᱰ ᱨᱮᱱ ᱠᱚ ᱛᱟᱦᱮᱸ ᱞᱮᱱᱟ᱾ ᱟᱨ ᱱᱚᱛᱮ ᱟᱞᱮᱨᱮᱱ ᱦᱤᱨᱳ ᱠᱚᱲᱟ ᱠᱚ ᱟᱹᱰᱤ ᱟᱹᱰᱤ ᱫᱤᱱ ᱯᱚᱨᱮ ᱧᱟᱯᱟᱢ ᱦᱩᱭ ᱠᱟᱱᱟ᱾ ᱜᱳᱯᱟᱞᱯᱩᱨ ᱨᱮ ᱵᱟᱠᱚ ᱪᱟᱞᱟᱣ ᱠᱟᱱᱟ ᱡᱟᱹᱱᱤᱡ ᱠᱷᱟᱱ᱾ ᱟᱪᱪᱷᱟ, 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 ᱚᱱᱟ ᱠᱷᱟᱹᱛᱤᱨ ᱵᱟᱞᱮ ᱧᱟᱯᱟᱢ ᱠᱟᱱᱟ, ᱵᱟᱠᱷᱟᱱ ᱜᱚᱴᱟ ᱜᱮᱞᱮ ᱧᱟᱯᱟᱢᱚᱜᱼᱟ ᱟᱞᱮ ᱫᱚ᱾ ᱛᱟᱦᱞᱮ ᱯᱚᱨᱚᱵᱽ ᱪᱮᱫ ᱞᱮᱠᱟ ᱦᱩᱭᱱᱟ? ᱟᱹᱰᱤ ᱪᱮᱦᱨᱟ᱾ ᱟᱹᱰᱤ ᱪᱮᱦᱨᱟ, ᱟᱹᱰᱤ ᱪᱮᱦᱨᱟ᱾ ᱟᱢ ᱜᱮ ᱫᱮᱨᱤ ᱛᱮᱢ ᱦᱮᱡ ᱮᱱᱟ᱾ ᱦᱮᱸ, ᱫᱮᱨᱤ ᱛᱮᱧ ᱦᱮᱡ ᱮᱱᱟ᱾ ᱚᱱᱟᱨᱮ ᱟᱹᱰᱤ ᱠᱤᱪᱷᱩ ᱠᱟᱨᱚᱱ ᱛᱟᱦᱮᱱᱟ ᱫᱮᱨᱤ ᱠᱷᱟᱹᱛᱤᱨ ᱛᱮ᱾ ᱫᱮᱨᱤ ᱦᱚᱛᱮᱡ ᱛᱮ᱾ ᱟᱢᱟᱜ ᱫᱚ ᱦᱮᱡ ᱠᱟᱛᱷᱟ ᱠᱟᱱᱟ᱾ ᱦᱮᱸ, ᱦᱮᱡ ᱠᱟᱛᱷᱟ ᱠᱟᱱᱟ᱾ ᱦᱮᱸ, ᱵᱟᱝ, ᱵᱟᱝ, ᱦᱮᱡ ᱠᱟᱛᱷᱟ ᱜᱮ, ᱵᱟᱹᱧ ᱦᱮᱡ ᱫᱟᱲᱮ ᱠᱟᱣᱫᱟ᱾ ᱦᱳᱭ, ᱟᱫᱚ ᱡᱟᱭᱦᱳᱠ, ᱛᱟᱭᱚᱢ ᱛᱮ ᱨᱮᱦᱚᱸ ᱦᱮᱡ ᱥᱮᱴᱮᱨ ᱦᱩᱭ ᱠᱟᱱᱟ᱾ ᱦᱮᱸ ᱥᱮ? ᱴᱷᱤᱠ ᱜᱮᱭᱟ, ᱟᱨᱚ ᱵᱚᱱ ᱧᱟᱯᱟᱢ ᱜᱮᱭᱟ ᱱᱚᱝᱠᱟ᱾ ᱱᱚᱜᱼᱚᱭ ᱟᱭᱤᱥᱠᱨᱤᱢ ᱠᱚᱦᱚᱸ ᱪᱟᱵᱟᱭᱮᱱᱟ ᱱᱚᱛᱮ᱾ ᱟᱨ ᱦᱚᱲ ᱦᱚᱸᱠᱚ ᱪᱟᱵᱟ ᱜᱚᱫ ᱟᱠᱟᱱᱟ᱾ ᱟᱨ ᱱᱤᱛᱚᱜ ᱫᱚ ᱥᱤᱨᱯᱟᱹ ᱪᱟᱯᱟᱞ ᱦᱩᱭᱩᱜ ᱠᱟᱱᱟ᱾ ᱟᱫᱚ ᱟᱨ ᱥᱤᱨᱯᱟᱹ ᱪᱟᱯᱟᱞ ᱟᱠᱷᱲᱟ ᱱᱚᱜᱼᱚᱭ ᱯᱟᱯᱚᱲ ᱠᱚ ᱫᱚᱢᱮ ᱡᱚᱢᱮᱫ ᱛᱟᱞᱮᱭᱟ ᱱᱩᱭᱴᱟᱜ ᱠᱚᱲᱟ᱾ ᱦᱮᱸ, ᱟᱨ ᱨᱚᱝᱜᱚ ᱫᱚᱭᱟ᱾ ᱨᱚᱝᱜᱚ, ᱨᱚᱝᱜᱚ ᱜᱮ᱾ ᱟᱨ ᱱᱚᱜᱼᱚ ᱱᱚᱛᱮ ᱫᱚᱠᱟᱱ ᱠᱚ ᱵᱷᱤᱲ ᱠᱟᱱᱟ ᱱᱚᱝᱠᱟ᱾ ᱫᱚᱠᱟᱱ ᱵᱷᱤᱲ ᱱᱤᱭᱟᱹ᱾ ᱟᱫᱚ ᱪᱟᱵᱟᱣ ᱠᱟᱱᱟ᱾ ᱪᱟᱵᱟᱣ ᱠᱟᱱᱟ᱾ ᱵᱮᱥᱤ ᱠᱤᱪᱷᱩ ᱫᱚ ᱵᱟᱞᱮ ᱞᱟᱹᱭᱫᱟ᱾ ᱟᱫᱚ ᱪᱟᱵᱟᱣ ᱠᱟᱱᱟ᱾ ᱥᱴᱮᱡᱽ ᱦᱚᱸ ᱱᱚᱰᱮ ᱠᱷᱚᱱᱟᱜ ᱜᱮᱞᱮ ᱫᱮᱠᱷᱟᱣ ᱮᱫᱟ᱾ ᱥᱴᱮᱡᱽ ᱥᱮᱫ ᱦᱚᱸ ᱵᱟᱞᱮ ᱪᱟᱞᱟᱜ ᱠᱟᱱᱟ᱾ ᱟᱪᱪᱷᱟ, ᱩᱱᱤ ᱚᱸᱰᱮ ᱯᱤ ᱮᱢ ᱵᱟᱫᱚᱞᱤ ᱢᱮᱱᱟᱭᱟ᱾ ᱯᱟᱛᱟ ᱮᱱᱮᱡ ᱠᱚ ᱦᱚᱭᱛᱳ ᱡᱟᱦᱟᱸ ᱠᱚ ᱯᱟᱛᱟ ᱮᱱᱮᱡ, ᱵᱟᱫᱚᱞᱤ᱾ ᱟᱨ ᱠᱷᱚᱵᱚᱨ ᱞᱟᱹᱭ ᱢᱮ᱾ ᱯᱟᱛᱟ ᱮᱱᱮᱡ ᱮᱢ ᱛᱩᱞᱟᱹᱣ ᱠᱟᱫᱟ ᱛᱚ? ᱦᱮᱸ? ᱯᱟᱛᱟ ᱮᱱᱮᱡ ᱮᱢ ᱛᱩᱞᱟᱹᱣ ᱠᱟᱫᱟ ᱛᱚ? ᱛᱩᱞᱟᱹᱣ ᱦᱩᱭ ᱠᱟᱱᱟ ᱢᱤᱫᱴᱤᱡ᱾ ᱟᱪᱪᱷᱟ, ᱟᱢ ᱢᱮᱛᱟ ᱠᱚᱢ ᱚᱱᱟ ᱛᱤᱨᱮᱢ ᱟᱲᱟᱜ ᱫᱟ, ᱤᱧ ᱫᱚ ᱯᱟᱛᱟ ᱮᱱᱮᱡ ᱵᱟᱹᱧ ᱛᱩᱞᱟᱹᱣ ᱠᱟᱫᱟ᱾ ᱦᱮᱸ᱾ ᱴᱷᱤᱠ ᱟᱪᱷᱮ, ᱤᱧᱟᱹᱜ ᱪᱮᱱᱮᱞ ᱨᱮᱫᱚ ᱵᱟᱠᱚ ᱧᱟᱢᱟ᱾ ᱡᱩᱫᱤ ᱯᱟᱛᱟ ᱮᱱᱮᱡ ᱧᱮᱞ ᱤᱪᱪᱷᱟᱹ ᱢᱮᱱᱟᱜ ᱛᱟᱠᱚᱣᱟ, ᱟᱨ ᱱᱩᱭᱟᱜ ᱪᱮᱱᱮᱞ ᱨᱮ ᱧᱮᱞ ᱯᱮ᱾ ᱯᱳᱭᱞᱳ ᱡᱟᱦᱟᱸᱭ ᱠᱚ ᱦᱟᱢᱮᱴ ᱠᱟᱜ, ᱩᱱᱠᱩ ᱜᱤᱧ ᱛᱩᱞᱟᱹᱣ ᱠᱟᱜ ᱠᱚᱣᱟ᱾ ᱯᱳᱭᱞᱳ ᱫᱚ ᱚᱠᱚᱭ ᱠᱚ ᱦᱟᱢᱮᱴ ᱠᱟᱫᱟ? ᱠᱟᱞᱞᱟ ᱵᱮᱲᱟ᱾ ᱚ, ᱯᱳᱭᱞᱳ ᱠᱟᱞᱞᱟ ᱵᱮᱲᱟ, ᱯᱟᱛᱟ, ᱯᱟᱛᱟ᱾ ᱟᱨ ᱪᱮᱫ ᱠᱚᱢ ᱛᱩᱞᱟᱹᱣ ᱠᱟᱫᱟ? ᱵᱤᱱᱛᱤ ᱜᱩᱨᱩ ᱞᱚᱵᱟ᱾ ᱦᱮᱸ? ᱵᱤᱱᱛᱤ ᱜᱩᱨᱩ᱾ ᱟᱪᱪᱷᱟ, ᱵᱤᱱᱛᱤ ᱜᱩᱨᱩ ᱞᱚᱵᱟ ᱢᱩᱨᱢᱩ᱾ 1 ᱜᱷᱚᱱᱴᱟ ᱨᱮᱱᱟᱜ᱾ ᱞᱚᱵᱟ ᱢᱩᱨᱢᱩᱣᱟᱜ 1 ᱜᱷᱚᱱᱴᱟ ᱛᱩᱞᱟᱹᱣ ᱠᱟᱫᱟᱭ᱾ ᱚᱱᱟ ᱪᱮᱱᱮᱞ ᱨᱮᱱᱟᱜ ᱧᱩᱛᱩᱢ ᱞᱟᱹᱭ ᱢᱮ᱾ ᱵᱤ ᱵᱟᱫᱚᱞᱤ ᱚᱯᱷᱤᱥᱤᱭᱟᱞ᱾ ᱵᱤ ᱵᱟᱫᱚᱞᱤ ᱚᱯᱷᱤᱥᱤᱭᱟᱞ᱾ ᱚᱱᱟ ᱫᱚ ᱱᱟᱣᱟ ᱪᱮᱱᱮᱞ ᱠᱟᱱ ᱛᱟᱭᱟ, ᱥᱟᱵᱥᱠᱨᱟᱭᱤᱵ ᱠᱟᱛᱮ ᱯᱮ᱾ ᱦᱮᱸ, ᱚᱱᱟ ᱫᱚ ᱱᱟᱣᱟ ᱪᱮᱱᱮᱞ ᱠᱟᱱ ᱛᱟᱭᱟ᱾ ᱟᱨ ᱟᱢ ᱪᱮᱫ ᱮᱢ ᱛᱩᱞᱟᱹᱣ ᱠᱟᱫᱟ ᱞᱟᱹᱭ ᱢᱮ? ᱤᱧ ᱫᱚ ᱠᱟᱹᱴᱤᱡ ᱪᱩᱞᱩᱝ 5 ᱢᱤᱱᱤᱴ, ᱞᱚᱵᱟ ᱢᱩᱨᱢᱩᱣᱟᱜ 5 ᱢᱤᱱᱤᱴ ᱨᱮᱱᱟᱜ ᱵᱷᱤᱰᱤᱭᱳᱧ ᱛᱩᱞᱟᱹᱣ ᱠᱟᱫᱟ ᱠᱟᱹᱴᱤᱡ ᱠᱟᱹᱴᱤᱡ᱾ 5 ᱢᱤᱱᱤᱴ ᱨᱮᱱᱟᱜ ᱪᱮᱫ ᱯᱟᱛᱟ ᱮᱱᱮᱡ? ᱵᱟᱝ ᱨᱮᱠᱚᱨᱰ ᱠᱟᱱᱟ, ᱵᱟᱹᱧ ᱞᱟᱹᱭ ᱫᱟᱲᱮᱭᱟᱜ ᱠᱟᱱᱟ᱾ ᱯᱟᱛᱟ ᱮᱱᱮᱡ ᱦᱚᱸ ᱞᱟᱥᱴᱮ ᱚᱠᱚᱭ ᱠᱚᱠᱚ ᱮᱱᱮᱡ ᱠᱟᱫᱟ, ᱩᱱᱠᱩ ᱠᱚ ᱠᱟᱹᱴᱤᱡ ᱪᱟᱞᱟᱝ 5 ᱢᱤᱱᱤᱴ, 3 ᱢᱤᱱᱤᱴ ᱨᱮᱱᱟᱜ ᱤᱧ ᱛᱩᱞᱟᱹᱣ ᱠᱟᱫᱟ, ᱟᱫᱚ ᱵᱟᱹᱧ ᱛᱩᱞᱟᱹᱣ ᱫᱟᱲᱮ ᱠᱟᱫᱟ ᱪᱮᱫ ᱦᱚᱸ᱾ ᱚᱱᱟ ᱫᱚ ᱚᱠᱟ ᱪᱮᱱᱮᱞ ᱨᱮᱢ ᱟᱲᱟᱜᱟ? ᱟᱫᱚ ᱚᱱᱟ ᱫᱚ ᱤᱧᱟᱹᱜ ᱡᱷᱤᱞᱤᱢᱤᱞᱤ ᱫᱤᱥᱚᱢ ᱪᱚᱠᱲᱟ ᱤᱭᱩᱴᱩᱵᱽ ᱪᱮᱱᱮᱞ ᱨᱮᱜᱮ ᱟᱯᱞᱳᱰᱚᱜᱼᱟ᱾ ᱟᱪᱪᱷᱟ, ᱡᱟᱦᱟᱸ ᱞᱮᱠᱟ ᱜᱮ ᱛᱩᱞᱟᱹᱣ ᱟᱠᱟᱱ, ᱚᱱᱟ ᱫᱚ ᱠᱟᱨᱚᱱ ᱤᱧ ᱫᱚ ᱵᱟᱹᱧ ᱛᱩᱞᱟᱹᱣ ᱠᱟᱫᱟ᱾ ᱟᱪᱪᱷᱟ, ᱱᱩᱭ ᱫᱚ ᱵᱟᱭ ᱛᱩᱞᱟᱹᱣ ᱠᱟᱫᱟ, ᱱᱩᱭ ᱫᱚ ᱫᱚᱨᱥᱚᱠ ᱠᱟᱱᱟ᱾ ᱦᱮᱸ, ᱱᱩᱭ ᱫᱚ ᱧᱮᱧᱮᱞ ᱦᱮᱡ ᱠᱟᱱᱟ᱾ ᱟᱨ ᱟᱢ ᱞᱟᱹᱭ ᱢᱮ, ᱞᱟᱹᱭ ᱢᱮ, ᱟᱢ ᱪᱮᱫ ᱠᱚᱢ ᱛᱩᱞᱟᱹᱣ ᱠᱟᱫᱟ? ᱚᱞ ᱴᱳᱴᱟᱞ ᱱᱚᱸᱰᱮᱱᱟᱜ᱾ ᱡᱷᱚᱛᱚᱢ ᱛᱩᱞᱟᱹᱣ ᱠᱟᱫᱟ? ᱚᱞ ᱴᱳᱴᱟᱞ ᱟᱨ ᱵᱷᱤᱰᱤᱭᱳ᱾ ᱡᱚᱛᱚ ᱠᱚ ᱧᱮᱞᱟ, ᱛᱟᱦᱞᱮ ᱢᱟᱱ ᱫᱤᱥᱚᱢ ᱠᱚᱲᱟ ᱨᱮ ᱡᱚᱛᱚᱱᱟᱜ ᱯᱮ ᱧᱟᱢᱟ, ᱱᱩᱭᱟᱜ ᱨᱮᱦᱚᱸ ᱧᱮᱞ ᱯᱮ᱾ ᱟᱫᱚ ᱛᱤᱥᱮ ᱟᱯᱞᱳᱰᱟ, ᱚᱱᱟ ᱫᱚ ᱟᱭᱟᱜ ᱵᱮᱯᱟᱨ᱾ ᱟᱹᱭᱩᱵ ᱵᱮᱲᱟ᱾ ᱟᱹᱭᱩᱵ ᱵᱮᱲᱟ, ᱟᱹᱭᱩᱵ ᱵᱮᱲᱟ᱾ ᱟᱪᱪᱷᱟ, ᱟᱪᱪᱷᱟ᱾ ᱵᱟ, ᱱᱤᱛᱚᱜ ᱢᱤᱫᱴᱟᱝ ᱯᱟᱵᱽᱞᱤᱠ ᱣᱟᱥᱤᱝ ᱥᱤᱝ ᱨᱮ᱾ ᱟᱪᱪᱷᱟ, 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 ᱟᱪᱪᱷᱟ᱾ ᱴᱷᱤᱠ ᱜᱮᱭᱟ, ᱛᱟᱨᱯᱚᱨᱮ ᱟᱨ ᱤᱧ ᱫᱚ ᱪᱮᱫ ᱦᱚᱸ ᱵᱟᱹᱧ ᱛᱩᱞᱟᱹᱣ ᱠᱟᱫᱟ᱾ ᱟᱨ ᱤᱧ ᱫᱚ ᱮᱢᱱᱤ ᱜᱮ ᱢᱤᱱᱟᱹᱧᱟ᱾ ᱤᱧ ᱫᱚ ᱢᱩᱪᱟᱹᱫ ᱨᱤᱧ ᱦᱮᱡ ᱠᱟᱱᱟ, ᱤᱧ ᱫᱚ ᱢᱩᱪᱟᱹᱫ ᱨᱤᱧ ᱦᱮᱡ ᱠᱟᱱᱟ, ᱥᱩᱫᱷᱩ ᱫᱚᱨᱥᱚᱠ ᱤᱧ ᱛᱩᱞᱟᱹᱣ ᱠᱟᱜ ᱠᱚᱣᱟ, ᱴᱷᱤᱠ ᱟᱪᱷᱮ? ᱤᱧ ᱦᱮᱡ ᱠᱟᱹᱱᱟᱹᱧ, ᱩᱱᱫᱚ ᱦᱮᱯᱨᱟᱣ ᱠᱚᱫᱚ ᱪᱟᱵᱟᱣ ᱠᱟᱱᱟ, ᱟᱫᱚᱞᱮ ᱪᱟᱞᱟᱜ ᱞᱟᱹᱜᱤᱫ, ᱟᱫᱚ ᱞᱟᱹᱭ ᱫᱟ ᱢᱩᱪᱟᱹᱫ ᱨᱮ ᱚᱠᱚᱭ ᱠᱚ ᱪᱮᱫ ᱠᱚ ᱛᱩᱞᱟᱹᱣ ᱠᱟᱫᱟ᱾ ᱟᱫᱚ ᱛᱟᱦᱞᱮ ᱱᱚᱣᱟ ᱚᱲᱟᱜ ᱞᱮ ᱪᱟᱞᱟᱜ ᱞᱟᱹᱜᱤᱫ᱾ ᱱᱩᱠᱩ ᱠᱚ ᱡᱚᱛᱚ ᱠᱚ ᱢᱩᱪᱟᱹᱫ ᱟᱠᱷᱲᱟ ᱢᱩᱪᱟᱹᱫ ᱠᱚ ᱜᱷᱳᱥᱚᱱᱟ ᱠᱮᱫᱟ ᱡᱮ ᱟᱠᱷᱲᱟ ᱢᱩᱪᱟᱹᱫ ᱱᱟ᱾ ᱛᱚ, ᱴᱷᱤᱠ ᱜᱮᱭᱟ, ᱦᱮᱸ ᱥᱮ? ᱥᱟᱱᱟᱢ ᱠᱚ ᱴᱟᱴᱟ᱾ ᱡᱟᱦᱟᱸ ᱞᱮᱠᱟ ᱠᱟᱛᱮ ᱯᱮ ᱦᱮᱡ ᱞᱮᱱ ᱛᱟᱵᱚᱱᱟ, ᱚᱱᱠᱟ ᱜᱮ ᱱᱟᱭᱛᱮ ᱱᱟᱯᱟᱭ ᱛᱮ ᱚᱲᱟᱜ ᱯᱮ ᱨᱩᱣᱟᱹᱲ